ᱦᱮᱸ, ᱦᱮᱸ, ᱚᱵᱚᱥᱥᱳᱭ᱾ ᱤᱧ ᱵᱮᱥ ᱜᱮᱛᱚ? ᱦᱮᱸ, ᱟᱹᱰᱤ ᱵᱮᱥ ᱜᱮ ᱧᱮᱞ ᱠᱟᱱᱟ, ᱟᱹᱰᱤ ᱱᱟᱯᱟᱭ᱾ ᱟᱨ ᱟᱹᱰᱤ ᱟᱹᱰᱤ ᱥᱟᱨᱦᱟᱣ ᱛᱮᱦᱮᱧᱟᱜ ᱫᱤᱱ ᱨᱮ ᱥᱚᱢᱚᱭ ᱮᱢ ᱟᱠᱟᱱ ᱞᱟᱹᱜᱤᱫ ᱛᱮ ᱟᱨ ᱥᱚᱢᱚᱭ ᱧᱟᱢ ᱟᱠᱟᱱ ᱞᱟᱹᱜᱤᱫ ᱛᱮ ᱛᱮᱦᱮᱧ ᱟᱞᱟᱝ ᱛᱟᱞᱟᱨᱮ ᱜᱟᱯᱟᱞᱢᱟᱨᱟᱣ ᱦᱩᱭᱩᱜᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ ᱱᱚᱣᱟ ᱠᱚᱱᱵᱷᱟᱨᱥᱮᱥᱚᱱ, ᱥᱟᱱᱛᱷᱟᱞᱤ ᱠᱚᱱᱵᱷᱟᱨᱥᱮᱥᱚᱱ ᱨᱮ᱾ ᱟᱨ ᱛᱮᱦᱮᱧ ᱟᱞᱟᱝ ᱞᱟᱝ ᱜᱟᱯᱟᱞᱢᱟᱨᱟᱣᱮᱫ ᱠᱟᱱ ᱫᱚ ᱛᱮᱦᱮᱧ ᱯᱟᱭᱞᱟ ᱵᱟᱨ ᱠᱟᱱ ᱛᱟᱞᱟᱝᱟ ᱥᱮ? ᱮᱠᱟᱞ, ᱮᱠᱟᱞ᱾ ᱟᱹᱰᱤ ᱟᱹᱰᱤ ᱥᱟᱨᱦᱟᱣ᱾ ᱥᱳ, ᱜᱟᱯᱟᱞᱢᱟᱨᱟᱣ ᱥᱩᱨᱩ ᱞᱟᱦᱟᱨᱮ ᱡᱩᱫᱤ ᱟᱞᱟᱝᱟᱜ ᱯᱚᱨᱤᱪᱚᱭ ᱜᱮ ᱡᱩᱫᱤ ᱞᱟᱝ ᱞᱟᱦᱟ ᱞᱮᱠᱷᱟᱱ ᱫᱚ ᱟᱹᱰᱤ ᱵᱮᱥ ᱦᱩᱭ ᱠᱚᱜᱼᱟ, ᱪᱮᱫᱟᱜ ᱥᱮ ᱛᱤᱱᱟᱹᱜ ᱫᱚᱨᱥᱚᱠ ᱢᱮᱱᱟᱜ ᱠᱚᱣᱟ, ᱩᱱᱠᱩ ᱥᱟᱱᱟᱢ ᱠᱚ ᱵᱟᱲᱟᱭ ᱫᱟᱲᱮ ᱠᱮᱭᱟ᱾ ᱮᱠᱟᱞ, ᱮᱠᱟᱞ, ᱮᱠᱟᱞ᱾ ᱥᱳ, ᱟᱵᱮᱱ ᱠᱷᱚᱱ ᱵᱮᱱ ᱥᱩᱨᱩ ᱞᱮᱠᱷᱟᱱ ᱜᱮ ᱵᱮᱥ ᱦᱩᱭᱩᱜᱼᱟ᱾ ᱮᱠᱟᱞ, ᱮᱠᱟᱞ᱾ ᱢᱟᱥᱮ᱾ ᱛᱚ, ᱯᱨᱚᱛᱷᱚᱢ ᱨᱮ ᱞᱤᱧ ᱞᱟᱹᱭᱟ, ᱱᱚᱣᱟ ᱢᱤᱫᱴᱟᱝ ᱜᱟᱞᱢᱟᱨᱟᱣ ᱞᱟᱹᱜᱤᱫ ᱥᱮ ᱱᱚᱣᱟ ᱥᱚᱢᱚᱭ ᱱᱤᱛᱚᱜ ᱮᱢ ᱞᱟᱹᱜᱤᱫ ᱛᱮ ᱵᱟᱱᱟ ᱦᱚᱲ ᱛᱟᱞᱟ ᱥᱮᱫ ᱠᱷᱚᱱ ᱜᱮ ᱟᱹᱰᱤ ᱟᱹᱰᱤ ᱥᱟᱨᱦᱟᱣ ᱥᱮ ᱟᱵᱚᱨᱮᱱ ᱧᱮᱧᱮᱞᱤᱭᱟᱹ ᱠᱚ ᱞᱟᱹᱜᱤᱫ ᱟᱨᱠᱤ, ᱱᱚᱣᱟ ᱫᱚ ᱟᱹᱰᱤ ᱜᱩᱱᱚᱢᱟᱱ ᱥᱟᱨᱦᱟᱣ ᱞᱤᱧ ᱪᱟᱞ ᱟᱠᱚᱣᱟ ᱡᱷᱚᱛᱚ ᱠᱚᱜᱮ ᱟᱨᱠᱤ, ᱱᱚᱝᱠᱟ ᱢᱤᱫᱴᱟᱝ ᱫᱟᱣ ᱮᱢ ᱞᱟᱹᱜᱤᱫ ᱛᱮ ᱥᱮ ᱧᱟᱢ ᱞᱟᱹᱜᱤᱫ ᱛᱮ᱾ ᱛᱚ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱳᱢᱱᱟᱛᱷ ᱠᱤᱥᱠᱩ, ᱟᱨ ᱟᱹᱞᱤᱧᱟᱜ ᱰᱤᱥᱴᱨᱤᱠᱴ ᱫᱚ ᱦᱩᱭᱩᱜ ᱠᱟᱱᱟ ᱯᱚᱥᱪᱤᱢ ᱢᱮᱫᱤᱱᱤᱯᱩᱨ, ᱟᱨ ᱥᱴᱮᱴ ᱫᱚ ᱦᱩᱭᱩᱜ ᱠᱟᱱᱟ ᱳᱭᱮᱥᱴ ᱵᱮᱝᱜᱚᱞ, ᱤᱱᱰᱤᱭᱟ᱾ ᱟᱨ ᱮᱰᱩᱠᱮᱥᱚᱱ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ ᱥᱮ, ᱚᱱᱟ ᱫᱚ ᱱᱤᱛᱚᱜ ᱢᱟᱥᱴᱟᱨ ᱰᱤᱜᱽᱨᱤ ᱪᱟᱞᱟᱜ ᱠᱟᱱᱟ ᱜᱨᱮᱡᱩᱭᱮᱥᱚᱱ ᱠᱚᱢᱯᱞᱤᱴ ᱠᱟᱛᱮ᱾ ᱛᱚ, ᱚᱱᱟ ᱢᱟᱥᱴᱟᱨ ᱰᱤᱜᱽᱨᱤ ᱫᱚ ᱠᱚᱨᱟᱣ ᱦᱩᱭᱩᱜ ᱠᱟᱱᱟ ᱯᱚᱞᱤᱴᱤᱠᱟᱞ ᱥᱟᱭᱮᱱᱥ ᱤᱫᱤ ᱠᱟᱛᱮ ᱜᱮ, ᱥᱮᱠᱮᱱᱰ ᱤᱭᱟᱨ᱾ ᱟᱨ ᱱᱤᱛᱚᱜ ᱪᱮᱱᱮᱞ ᱦᱚᱸ ᱠᱷᱩᱞᱟᱹᱣ ᱦᱩᱭ ᱠᱟᱱᱟ, ᱵᱟᱨᱭᱟ ᱪᱮᱱᱮᱞ ᱪᱟᱞᱟᱜ ᱠᱟᱱᱟ, ᱢᱤᱫᱴᱟᱝ ᱫᱚ ᱦᱩᱭᱩᱜ ᱠᱟᱱᱟ ᱤᱝᱞᱤᱥ ᱞᱟᱵᱷᱟᱨᱥ ᱠᱤᱥᱠᱩ ᱟᱨ ᱢᱤᱫᱴᱟᱝ ᱫᱚ ᱱᱚᱣᱟ ᱫᱚ ᱦᱩᱭᱩᱜ ᱠᱟᱱᱟ ᱱᱚᱞᱮᱡᱽ ᱞᱟᱵᱷᱟᱨᱥ ᱠᱤᱥᱠᱩ᱾ ᱳᱠᱮ, ᱛᱚ ᱵᱟᱱᱟᱨ ᱪᱮᱱᱮᱞ ᱜᱮ ᱱᱤᱛᱚᱜ ᱨᱟᱱᱤᱝ ᱨᱮᱱᱟᱜ ᱴᱟᱨᱜᱮᱴ ᱦᱩᱭ ᱠᱟᱱᱟ᱾ ᱛᱚ ᱟᱹᱞᱤᱧ ᱥᱮᱫ ᱫᱚ ᱱᱤᱝᱠᱟᱹ ᱜᱮ ᱱᱚᱣᱟ ᱜᱮ᱾ ᱟᱨ ᱦᱚᱵᱤ ᱡᱩᱫᱤ ᱞᱤᱧ ᱞᱟᱹᱭᱟ ᱟᱨᱠᱤ, ᱟᱹᱞᱤᱧᱟᱜ ᱤᱪᱪᱷᱟᱹ ᱟᱨᱠᱤ, ᱯᱚᱨᱚᱵᱚᱨᱛᱤ ᱠᱟᱞ ᱨᱮ ᱢᱤᱫᱴᱟᱝ ᱵᱷᱟᱜᱮ, ᱪᱮᱫ ᱞᱤᱧ ᱞᱟᱹᱭᱟ, ᱱᱤᱛᱚᱜ ᱥᱴᱟᱰᱤ ᱪᱟᱞᱟᱜ ᱠᱟᱱᱟ ᱛᱚ, ᱴᱤᱪᱟᱨ ᱥᱮᱫ ᱜᱮ ᱵᱤᱥᱮᱥ ᱠᱚᱨᱮ, ᱥᱮ ᱟᱵᱚᱣᱟᱜ ᱢᱤᱫᱴᱟᱝ ᱥᱳᱥᱟᱞ ᱠᱟᱹᱢᱤ ᱪᱮᱛᱟᱱ ᱨᱮ ᱵᱷᱟᱜᱮ ᱤᱱᱴᱟᱨᱮᱥᱴ ᱢᱮᱱᱟᱜ ᱛᱟᱹᱞᱤᱧᱟ ᱟᱨᱠᱤ᱾ ᱚᱞᱨᱮᱰᱤ ᱱᱤᱡᱮᱨᱤᱡ ᱵᱚᱠᱚᱧ ᱫᱚ ᱥᱩᱨᱩ ᱠᱟᱫᱟ ᱥᱴᱩᱰᱤᱭᱳ, ᱡᱚᱛᱚ ᱦᱚᱲ ᱜᱮ ᱦᱚᱭᱛᱳ ᱵᱟᱲᱟᱭᱟ ᱯᱨᱚᱛᱤᱵᱷᱟ ᱥᱴᱩᱰᱤᱭᱳ, ᱠᱟᱹᱴᱤᱡ ᱞᱤᱧ ᱞᱟᱹᱭᱟᱜ ᱠᱟᱱᱟ ᱟᱨᱚ᱾ ᱱᱤᱛᱚᱜ ᱡᱳᱨᱫᱟᱨ ᱜᱮ ᱪᱟᱞᱟᱜ ᱠᱟᱱ ᱛᱟᱵᱚᱱᱟ ᱨᱮᱠᱚᱨᱰᱤᱝ ᱟᱨᱠᱤ, ᱥᱟᱱᱛᱟᱞᱤ ᱤᱱᱰᱟᱥᱴᱨᱤ ᱥᱮ ᱟᱵᱚᱣᱟᱜ ᱡᱚᱛᱚ ᱜᱩᱞᱳ ᱵᱤᱥᱮᱥ ᱠᱚᱨᱮ ᱥᱟᱱᱛᱟᱞᱤ ᱵᱷᱟᱥᱟ ᱛᱮᱜᱮ ᱱᱤᱛᱚᱜ ᱵᱮᱱᱟᱣ ᱫᱟᱭ᱾ ᱯᱚᱨᱚᱵᱚᱨᱛᱤ ᱠᱟᱞ ᱨᱮ ᱧᱮᱞ ᱦᱩᱭᱩᱜᱼᱟ ᱟᱨᱚ ᱵᱮᱱᱟᱜ ᱠᱷᱟᱱ, ᱱᱚᱣᱟ ᱠᱚ ᱪᱮᱛᱟᱱ ᱨᱮᱭᱟᱜ ᱜᱮ ᱱᱤᱛᱚᱜ ᱡᱳᱨ ᱮᱢ ᱦᱩᱭ ᱠᱟᱱᱟ ᱟᱨᱠᱤ᱾ ᱯᱷᱮᱢᱮᱞᱤ ᱥᱮᱫ ᱠᱷᱚᱱ ᱦᱚᱸ ᱯᱩᱨᱟᱹ ᱞᱮ ᱥᱟᱯᱳᱨᱴ ᱮ ᱠᱟᱱᱟ, ᱟᱨ ᱡᱚᱛᱚ ᱦᱚᱲ ᱜᱮ ᱱᱚᱝᱠᱟᱱᱟᱜ ᱪᱮᱛᱟᱱ ᱨᱮᱫᱚ ᱱᱤᱛᱚᱜ, ᱢᱟᱱᱮ, ᱥᱳᱥᱟᱞ ᱢᱤᱰᱤᱭᱟ ᱪᱮᱛᱟᱱ ᱨᱮᱫᱚ ᱪᱮᱫ ᱞᱤᱧ ᱞᱟᱹᱭᱟ, ᱟᱹᱰᱤ ᱜᱩᱨᱩᱛᱛᱚ ᱮᱢ ᱛᱟᱵᱚᱱ ᱯᱮ ᱟᱨᱠᱤ᱾ ᱛᱚ ᱟᱹᱵᱤᱱ ᱥᱮᱫ ᱠᱷᱚᱱ ᱢᱟ ᱠᱟᱹᱴᱤᱡ ᱟᱫᱚ ᱞᱟᱹᱭ ᱵᱤᱱ ᱟᱹᱵᱤᱱᱟᱜ ᱛᱚ᱾ ᱟᱹᱰᱤ ᱥᱟᱨᱦᱟᱣ, ᱟᱹᱰᱤ ᱢᱚᱡᱽ ᱮᱢ ᱞᱟᱹᱭ ᱠᱮᱫ ᱞᱟᱹᱜᱤᱫ ᱛᱮ ᱦᱚᱸ ᱟᱹᱰᱤ ᱥᱟᱨᱦᱟᱣ᱾ ᱥᱳ, ᱤᱧᱟᱹᱜ ᱧᱩᱛᱩᱢ ᱫᱚ ᱦᱩᱭᱩᱜ ᱠᱟᱱᱟ ᱥᱟᱡᱚ ᱴᱩᱰᱩ, ᱟᱨ ᱤᱧ ᱫᱚ ᱡᱷᱟᱯᱟ ᱱᱮᱯᱟᱞ ᱠᱷᱚᱱ ᱵᱤᱞᱚᱝ ᱦᱩᱭᱩᱜ ᱠᱟᱱᱟ᱾ ᱤᱧᱟᱹᱜ ᱥᱴᱟᱰᱤ ᱫᱚᱢ ᱧᱮᱞ ᱞᱮᱠᱷᱟᱱ ᱵᱤᱦᱟᱨ ᱠᱷᱚᱱ ᱦᱩᱭ ᱠᱟᱱᱟ, ᱠᱤᱥᱟᱱᱜᱚᱸᱡᱽ ᱰᱤᱥᱴᱨᱤᱠᱴ ᱠᱷᱚᱱ᱾ ᱤᱧ ᱫᱚ +2 ᱢᱚᱛᱚᱧ ᱠᱚᱢᱯᱞᱤᱴ ᱠᱟᱜᱼᱟ, ᱤᱥᱠᱮ ᱵᱟᱫ ᱥᱴᱚᱯ ᱠᱟᱱᱟ᱾ ᱠᱳᱨᱤᱭᱟᱱ ᱞᱮᱝᱜᱩᱭᱮᱡᱽ ᱛᱷᱚᱲᱟ 2 ᱥᱟᱞ ᱜᱟᱱ ᱥᱴᱟᱰᱤ ᱠᱮᱫᱟ, ᱟᱨ ᱠᱳᱨᱤᱭᱟᱱ ᱞᱮᱝᱜᱩᱭᱮᱡᱽ 2 ᱥᱟᱞ ᱨᱮᱭᱟᱜ ᱴᱨᱮᱱᱤᱝ ᱦᱮᱱᱟᱜ᱾ ᱟᱨ ᱯᱷᱤᱞᱦᱟᱞ ᱠᱚᱭᱴᱟ ᱥᱟᱞ ᱤᱧ 2 ᱥᱟᱞ ᱜᱟᱱ ᱞᱮᱠᱟ ᱤᱧ ᱥᱟᱱᱛᱟᱞᱤ ᱢᱤᱣᱡᱤᱠ ᱤᱱᱰᱟᱥᱴᱨᱤ ᱨᱮ ᱛᱷᱚᱲᱟ ᱠᱩᱪ ᱢᱤᱣᱡᱤᱠ ᱵᱷᱤᱰᱤᱭᱳ ᱨᱮ ᱤᱧ ᱛᱷᱚᱲᱟᱧ ᱠᱟᱹᱢᱤ ᱞᱮᱜᱼᱟ᱾ ᱟᱨ ᱱᱤᱛᱚᱜ ᱯᱷᱤᱞᱦᱟᱞ ᱫᱚ ᱚᱲᱟᱜ ᱨᱮᱜᱮ ᱢᱮᱱᱟᱜ ᱦᱟᱛᱟᱲᱤᱧ ᱠᱟᱱᱟ᱾ ᱥᱳ ᱱᱤᱭᱟᱹ ᱜᱮ ᱠᱟᱛᱷᱟ ᱛᱤᱧ᱾ ᱟᱹᱰᱤ ᱢᱚᱡᱽ, ᱟᱹᱵᱤᱱ ᱥᱮᱫ ᱩᱯᱨᱩᱢ ᱮᱢ ᱞᱟᱹᱜᱤᱫ ᱛᱮ ᱟᱹᱰᱤ ᱥᱟᱨᱦᱟᱣ᱾ ᱛᱚ